ᱡᱚᱛᱚ ᱠᱚ ᱡᱤᱥᱩ ᱢᱟᱨᱟᱝ᱾ ᱢᱤᱫ ᱫᱤᱱ ᱵᱟᱨᱭᱟ ᱫᱟᱨᱮ ᱢᱟᱢᱟᱜ ᱦᱚᱲ ᱫᱚ ᱟᱯᱟᱱ ᱟᱹᱯᱤᱱᱟᱱ ᱴᱮᱸᱜᱚᱡ ᱟᱱᱛᱮ ᱵᱤᱨ ᱨᱮ ᱫᱟᱨᱮ ᱢᱟᱜ ᱠᱤᱱ ᱪᱟᱞᱟᱣ ᱮᱱᱟ᱾ ᱟᱨ ᱯᱟᱹᱦᱤᱞᱤᱡ ᱫᱚ ᱫᱚᱥᱟᱨᱤᱡ ᱠᱷᱚᱡ ᱟᱭᱢᱟ ᱫᱟᱨᱮᱭ ᱢᱟᱜ ᱵᱷᱤᱸᱫᱟᱹᱲ ᱠᱮᱫᱟ᱾ ᱢᱮᱱᱠᱷᱟᱱ ᱫᱚᱥᱟᱨᱤᱡ ᱫᱚ ᱫᱤᱱ ᱵᱷᱳᱨ ᱨᱮ ᱢᱚᱴᱷᱮ ᱚᱱᱮ ᱵᱟᱨᱭᱟ ᱫᱟᱨᱮ ᱦᱚᱸ ᱵᱟᱭ ᱢᱟᱜ ᱵᱷᱤᱸᱫᱟᱹᱲ ᱫᱟᱲᱮ ᱟᱠᱟᱫᱟ᱾ ᱟᱫᱚ ᱧᱩᱦᱩᱢᱚᱜ ᱚᱠᱛᱮ ᱨᱮ ᱛᱤᱨᱮᱠᱤᱱ ᱨᱩᱣᱟᱹᱲ ᱠᱟᱱ ᱛᱟᱦᱮᱱᱟ, ᱟᱫᱚ ᱫᱚᱥᱟᱨᱤᱡ ᱫᱚ ᱯᱟᱹᱦᱤᱞᱤᱡ ᱢᱟᱢᱟᱜ ᱦᱚᱲᱮ ᱠᱩᱞᱤᱭᱮᱫᱮ ᱠᱟᱱᱟ, "ᱦᱮᱸᱫᱟᱭᱟ, ᱟᱢ ᱢᱟ ᱟᱭᱢᱟ ᱫᱟᱨᱮᱢ ᱢᱟᱜ ᱵᱷᱤᱸᱫᱟᱹᱲ ᱠᱮᱫ, ᱢᱮᱱᱠᱷᱟᱱ ᱤᱧ ᱢᱟ ᱚᱱᱮ ᱵᱟᱨᱭᱟ ᱦᱚᱸ ᱵᱟᱹᱧ ᱢᱟᱜ ᱜᱤᱛᱤᱡ ᱫᱟᱲᱮ ᱟᱠᱟᱫ, ᱟᱨ ᱞᱟᱸᱜᱟ ᱦᱚᱸ ᱵᱟᱢ ᱞᱟᱸᱜᱟ ᱟᱠᱟᱱᱟ, ᱧᱮᱞᱮᱫ ᱢᱤᱭᱟᱹᱧ, ᱪᱤᱠᱟᱹᱛᱮ ᱩᱱᱟᱹᱜ ᱫᱚᱢ ᱢᱟᱜ ᱠᱮᱫᱟ?" ᱟᱫᱚ ᱯᱟᱹᱦᱤᱞᱤᱡ ᱫᱚᱭ ᱞᱟᱹᱭᱫᱟ, "ᱮᱭᱟ, ᱤᱧ ᱫᱚ ᱦᱤᱡᱩᱜ ᱞᱟᱦᱟ ᱫᱤᱱ ᱦᱚᱞᱟ ᱨᱮ ᱤᱧᱟᱹᱜ ᱴᱮᱸᱜᱚᱡ ᱫᱚᱧ ᱞᱟᱥᱮᱨ ᱟᱠᱟᱫ ᱛᱤᱧᱟ, ᱛᱚᱨᱚᱡ ᱟᱛᱮᱫ, ᱵᱟᱹᱞᱤ ᱟᱛᱮᱫ, ᱜᱟᱥᱟᱣ ᱠᱟᱛᱮᱫ ᱴᱮᱸᱜᱚᱡ ᱫᱚᱧ ᱞᱟᱥᱮᱨ ᱟᱠᱟᱫ ᱛᱤᱧᱟ, ᱚᱱᱟ ᱛᱮᱜᱮ ᱩᱱᱟᱹᱜ ᱫᱚᱧ ᱢᱟᱜ ᱫᱟᱲᱮᱭᱟᱫᱟ᱾ ᱟᱢ ᱦᱚᱸ ᱜᱟᱯᱟ ᱫᱚ ᱞᱟᱥᱮᱨ ᱠᱟᱛᱮ ᱤᱫᱤᱭ ᱢᱮ, ᱧᱮᱞᱟᱢ ᱟᱥᱟᱱ ᱛᱮᱜᱮ ᱟᱭᱢᱟ ᱫᱟᱨᱮᱢ ᱢᱟᱜ ᱫᱟᱲᱮᱜᱼᱟ ᱟᱨ ᱞᱟᱸᱜᱟ ᱦᱚᱸ ᱵᱟᱢ ᱞᱟᱸᱜᱟᱜᱼᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱢᱤᱢᱤᱫ ᱢᱟᱱᱣᱟ ᱠᱚᱦᱚᱸ ᱵᱟᱝ ᱠᱚᱭ ᱵᱤᱱᱛᱤ ᱠᱟᱛᱮᱫ ᱟᱵᱚ ᱫᱚ ᱟᱵᱚᱣᱟᱜ ᱦᱚᱲᱢᱚ ᱫᱟᱲᱮ ᱥᱟᱶ ᱥᱟᱶᱛᱮ ᱟᱛᱢᱟ ᱨᱮᱭᱟᱜ ᱫᱟᱲᱮ ᱦᱚᱸᱵᱚᱱ ᱟᱫ ᱮᱫ ᱠᱟᱱ ᱛᱟᱵᱚᱱᱟ᱾ ᱫᱚᱥᱟᱨ ᱵᱤᱵᱚᱨᱚᱱ ᱯᱩᱛᱷᱤ 26 ᱚᱫᱽᱫᱷᱟᱭ 3 ᱠᱷᱚᱡ 5 ᱨᱮᱵᱚᱱ ᱧᱮᱞ ᱮᱫᱟ, ᱩᱡᱤᱭᱟ ᱫᱚ ᱛᱤᱱᱨᱮ ᱨᱟᱡᱟᱭ ᱵᱮᱱᱟᱣ ᱮᱱᱟ, ᱩᱱᱤ ᱫᱚ 16 ᱵᱚᱪᱷᱚᱨ ᱩᱢᱮᱨ ᱨᱮᱱᱮ ᱛᱟᱦᱮᱸ ᱠᱟᱱᱟ᱾ ᱟᱡ ᱜᱚᱜᱚᱣᱟᱜ ᱧᱩᱛᱩᱢ ᱫᱚ ᱡᱮᱠᱳᱞᱤᱭᱟ ᱛᱟᱦᱮᱸ ᱠᱟᱱ ᱛᱟᱭᱟ᱾ ᱨᱟᱡᱟ ᱩᱡᱤᱭᱟ ᱫᱚ ᱟᱡ ᱵᱟᱵᱟ ᱨᱟᱡᱟ ᱟᱢᱚᱥᱤᱭᱟ ᱞᱮᱠᱟᱜᱮ ᱤᱥᱥᱚᱨ ᱵᱟᱵᱟᱣᱟᱜ ᱦᱩᱠᱩᱢ ᱟᱨ ᱟᱹᱱ ᱟᱹᱨᱤ ᱞᱮᱠᱟᱭ ᱪᱟᱞᱟᱜ ᱠᱟᱱ ᱛᱟᱦᱮᱸ ᱠᱟᱱᱟ᱾ ᱟᱨ ᱱᱟᱭᱠᱮ ᱡᱟᱠᱟᱨᱭᱟ ᱫᱚ ᱩᱱᱤ ᱤᱥᱥᱚᱨ ᱨᱮ ᱢᱟᱱᱚᱛ, ᱤᱥᱥᱚᱨ ᱨᱮ ᱵᱷᱚᱠᱛᱤ ᱫᱚᱦᱚᱭ ᱪᱮᱫ ᱟᱭ ᱠᱟᱱ ᱛᱟᱦᱮᱸ ᱠᱟᱱᱟ᱾ ᱟᱨ ᱛᱤᱱ ᱦᱟᱹᱵᱤᱡ ᱨᱟᱡᱟ ᱩᱡᱤᱭᱟ ᱫᱚ ᱯᱨᱚᱵᱷᱩ ᱩᱯᱚᱨ ᱛᱮ ᱵᱤᱥᱣᱟᱹᱥᱤ ᱦᱚᱲᱮ ᱛᱟᱦᱮᱸ ᱤᱫᱤᱭᱮᱱᱟ, ᱯᱨᱚᱵᱷᱩ ᱫᱚ ᱩᱱᱤ ᱟᱭᱟᱜ ᱠᱟᱹᱢᱤ ᱨᱮᱭᱮ ᱵᱷᱚᱨ ᱟᱭ ᱠᱟᱱ ᱛᱟᱦᱮᱸ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱵᱟᱭᱵᱮᱞ ᱯᱩᱛᱷᱤ ᱨᱮ ᱤᱥᱥᱚᱨᱟᱜ ᱠᱟᱛᱷᱟ ᱫᱚ ᱟᱵᱚᱭ ᱵᱟᱰᱟᱭ ᱚᱪᱚᱭᱮᱫ ᱵᱚᱱ ᱠᱟᱱᱟ, ᱡᱮᱢᱚᱱ ᱟᱵᱚ ᱫᱚ ᱤᱥᱥᱚᱨ ᱵᱟᱵᱟ ᱵᱚᱱ ᱵᱟᱰᱟᱭᱮ, ᱩᱱᱤᱭᱟᱜ ᱥᱩᱨ ᱨᱮᱵᱚᱱ ᱦᱤᱡᱩᱜ ᱢᱟ, ᱩᱱᱤ ᱵᱚᱱ ᱯᱟᱸᱡᱟᱭᱮ ᱢᱟ᱾ ᱟᱨ ᱤᱥᱥᱚᱨ ᱵᱟᱵᱟ ᱫᱚ ᱟᱡ ᱯᱟᱸᱡᱟᱭᱮ ᱞᱟᱹᱜᱤᱫ ᱢᱤᱫᱴᱮᱱ ᱩᱯᱟᱹᱭ ᱥᱮ ᱢᱟᱨᱟᱝ ᱦᱟᱹᱛᱤᱭᱟᱹᱨᱮ ᱮᱢ ᱟᱠᱟᱣᱟᱫ ᱵᱚᱱᱟ᱾ ᱟᱨ ᱚᱱᱟ ᱦᱟᱹᱛᱤᱭᱟᱹᱨ ᱨᱮᱭᱟᱜ ᱧᱩᱛᱩᱢ ᱫᱚ ᱠᱟᱱᱟ ᱠᱚᱭᱡᱚᱝ ᱵᱤᱱᱛᱤ᱾ ᱠᱚᱭᱡᱚᱝ ᱵᱤᱱᱛᱤ ᱫᱚ ᱟᱹᱰᱤ ᱢᱟᱨᱟᱝ ᱫᱟᱲᱮ ᱠᱟᱱ ᱛᱟᱵᱚᱱᱟ, ᱦᱟᱹᱛᱤᱭᱟᱹᱨ ᱠᱟᱱ ᱛᱟᱵᱚᱱᱟ᱾ ᱠᱚᱭᱡᱚᱝ ᱵᱤᱱᱛᱤ ᱫᱚ ᱟᱵᱚᱣᱟᱜ ᱢᱚᱱᱮ ᱠᱚᱭ ᱢᱟᱹᱦᱤᱨᱮᱫ ᱠᱟᱱ ᱛᱟᱵᱚᱱᱟ, ᱱᱤᱫᱷᱟᱹᱱᱮᱫ ᱠᱟᱱ ᱛᱟᱵᱚᱱᱟᱭ᱾ ᱟᱵᱚ ᱤᱥᱥᱚᱨ ᱵᱟᱵᱟ ᱥᱮᱫ ᱮ ᱟᱹᱭᱩᱨ ᱤᱫᱤᱭᱮᱫ ᱵᱚᱱ ᱠᱟᱱᱟ᱾ ᱠᱚᱭᱡᱚᱝ ᱵᱤᱱᱛᱤ ᱫᱚ ᱟᱵᱚ ᱵᱚᱫᱚᱞ ᱚᱪᱚᱭᱮᱫ ᱵᱚᱱ ᱠᱟᱱᱟᱭ᱾ ᱤᱥᱥᱚᱨᱟᱜ ᱢᱚᱱ ᱨᱮ ᱪᱮᱫ ᱢᱮᱱᱟᱜᱼᱟ, ᱚᱱᱟ ᱠᱚᱭ ᱵᱟᱰᱟᱭ ᱚᱪᱚᱭᱮᱫ ᱵᱚᱱ ᱠᱟᱱᱟ᱾ ᱠᱚᱭᱡᱚᱝ ᱵᱤᱱᱛᱤ ᱫᱚ ᱟᱢᱮ ᱵᱟᱰᱟᱭ ᱚᱪᱚᱭᱮᱫ ᱢᱮᱭᱟ, ᱤᱥᱥᱚᱨᱟᱜ ᱯᱚᱱᱛᱷᱟ ᱫᱚ ᱪᱮᱫ ᱠᱟᱱᱟ᱾ ᱵᱤᱱᱛᱤ ᱜᱮ ᱤᱥᱥᱚᱨ ᱟᱨ ᱟᱢᱟᱜ ᱯᱚᱱᱛᱷᱟᱭ ᱵᱚᱫᱚᱞ ᱫᱟᱲᱮᱭᱟᱜᱼᱟ᱾ ᱤᱥᱥᱚᱨ ᱵᱟᱵᱟ ᱫᱚ ᱚᱠᱟ ᱦᱟᱹᱛᱤᱭᱟᱹᱨ, ᱚᱠᱟ ᱚᱥᱛᱨᱚ ᱟᱵᱚᱭ ᱮᱢ ᱟᱠᱟᱣᱟᱫ ᱵᱚᱱ, ᱚᱱᱟ ᱫᱚ ᱛᱤᱱᱟᱹᱜ ᱫᱟᱢᱟᱱ ᱜᱮᱭᱟ, ᱚᱱᱟ ᱵᱚᱱ ᱵᱮᱣᱦᱟᱨ ᱞᱮᱠᱷᱟᱡ ᱛᱚᱵᱮ ᱟᱹᱱᱤᱡ ᱜᱮᱵᱚᱱ ᱵᱩᱡᱷᱟᱹᱣ ᱫᱟᱲᱮᱭᱟᱜᱼᱟ᱾ ᱨᱟᱡᱟ ᱠᱚᱣᱟᱜ ᱯᱩᱛᱷᱤ ᱨᱮ ᱨᱟᱡᱟ ᱥᱚᱞᱮᱢᱟᱱ, ᱨᱟᱡᱟ ᱡᱮᱨᱳᱵᱳᱣᱟᱢ, ᱨᱮᱦᱳᱵᱳᱣᱟᱢ, ᱟᱵᱤᱭᱟᱢ, ᱨᱟᱡᱟ ᱟᱥᱟ, ᱩᱱᱠᱩ ᱫᱚ ᱟᱠᱚᱨᱮᱱ ᱦᱟᱯᱲᱟᱢ ᱫᱟᱣᱩᱫ ᱞᱮᱠᱟᱜᱮ ᱤᱥᱥᱚᱨ ᱵᱟᱵᱟᱣᱟᱜ ᱟᱹᱱ ᱟᱹᱨᱤ ᱨᱮᱠᱚ ᱛᱟᱲᱟᱢ ᱠᱮᱫᱟ ᱟᱨ ᱩᱱᱠᱩ ᱫᱚ ᱟᱠᱚᱣᱟᱜ ᱨᱟᱡᱽ ᱵᱤᱫᱟᱹᱞ ᱨᱮ ᱤᱥᱥᱚᱨᱟᱜ ᱵᱷᱚᱨᱫᱟᱱ ᱠᱚ ᱧᱟᱢ ᱤᱫᱤ ᱠᱮᱫᱟ᱾ ᱱᱚᱣᱟ ᱠᱚᱭᱡᱚᱝ ᱵᱤᱱᱛᱤ ᱫᱚ ᱟᱥᱚᱞ ᱨᱮᱫᱚ ᱪᱮᱫ ᱠᱟᱱᱟ? ᱠᱚᱭᱡᱚᱝ ᱵᱤᱱᱛᱤ ᱫᱚ ᱢᱤᱫᱴᱮᱡ ᱩᱯᱟᱹᱭ ᱠᱟᱱᱟ, ᱡᱟᱦᱟᱸ ᱦᱚᱛᱮᱛᱮ ᱟᱢ ᱫᱚ ᱤᱥᱥᱚᱨ ᱵᱟᱵᱟ ᱥᱚᱸᱜᱮ ᱥᱚᱢᱯᱚᱨᱠᱚᱢ ᱫᱚᱦᱚ ᱫᱟᱲᱮᱜ, ᱤᱥᱥᱚᱨ ᱵᱟᱵᱟ ᱥᱚᱸᱜᱮ ᱠᱟᱛᱷᱟᱢ ᱨᱚᱲ ᱫᱟᱲᱮᱜ, ᱤᱥᱥᱚᱨ ᱵᱟᱵᱟᱢ ᱦᱚᱦᱚᱣᱟᱭ, ᱩᱱᱤᱢ ᱠᱚᱭᱮ, ᱚᱱᱟ ᱠᱟᱱ ᱜᱮᱭᱟ ᱠᱚᱭᱡᱚᱝ ᱵᱤᱱᱛᱤ ᱫᱚ᱾ ᱠᱚᱭᱡᱚᱝ ᱵᱤᱱᱛᱤ ᱫᱚ ᱦᱩᱭᱩᱜ ᱠᱟᱱᱟ ᱡᱤᱣᱤ ᱵᱟᱧᱪᱟᱣ ᱨᱮᱭᱟᱜ ᱢᱤᱫᱴᱮᱡ ᱨᱟᱱ ᱠᱟᱱᱟ, ᱫᱟᱲᱮᱭᱟᱱᱟᱜ ᱢᱤᱫᱴᱮᱡ ᱴᱮᱵᱞᱮᱴ ᱠᱟᱱᱟ, ᱚᱱᱮ ᱚᱠᱟ ᱫᱚ ᱟᱢ ᱵᱮᱣᱦᱟᱨ ᱛᱟᱭᱚᱢ ᱜᱮᱢ ᱵᱩᱡᱷᱟᱹᱣ ᱫᱟᱲᱮᱭᱟᱜ ᱱᱚᱣᱟ ᱴᱮᱵᱞᱮᱴ ᱫᱚ ᱛᱤᱱᱟᱹᱜ ᱫᱟᱲᱮᱭᱟᱱ ᱜᱮᱭᱟ ᱢᱮᱱᱛᱮ᱾ ᱚᱱᱮ ᱚᱠᱟ ᱫᱚ ᱟᱵᱚ ᱢᱚᱡᱽ ᱛᱮ ᱵᱟᱧᱪᱟᱣ ᱞᱟᱹᱜᱤᱫ ᱮ ᱜᱚᱲᱚ ᱟᱵᱚᱱ ᱠᱟᱱ, ᱟᱥᱚᱠᱟᱭᱛᱮ ᱟᱛᱢᱟ ᱨᱮᱭᱟᱜ ᱡᱚᱢ ᱧᱩᱭ ᱡᱚᱜᱟᱲ ᱟᱵᱚᱱ ᱠᱟᱱ, ᱟᱵᱚᱣᱟᱜ ᱟᱛᱢᱟ ᱠᱮᱴᱮᱡ, ᱱᱟᱭ ᱱᱟᱯᱟᱭ ᱟᱨ ᱟᱭᱢᱟ ᱫᱤᱱ ᱡᱮᱢᱚᱱ ᱵᱟᱧᱪᱟᱜ ᱛᱟᱵᱚᱱ, ᱚᱱᱟ ᱨᱮᱭᱟᱜ ᱜᱮ ᱢᱤᱫᱴᱮᱡ ᱢᱟᱨᱟᱝ ᱨᱟᱱ ᱠᱟᱱᱟ ᱱᱚᱣᱟ ᱠᱚᱭᱡᱚᱝ ᱵᱤᱱᱛᱤ ᱫᱚ᱾ ᱫᱤᱱᱟᱹᱢ ᱫᱤᱱ ᱟᱵᱚᱣᱟᱜ ᱦᱚᱲᱢᱚ ᱵᱟᱧᱪᱟᱣ ᱞᱟᱹᱜᱤᱫ ᱪᱮᱫ ᱞᱮᱠᱟ ᱟᱵᱚ ᱫᱚᱵᱚᱱ ᱡᱚᱢ ᱧᱩᱭᱫᱟ ᱟᱨ ᱫᱟᱲᱮ ᱵᱚᱱ ᱟᱴᱠᱟᱨ ᱮᱫᱟ, ᱚᱱᱮ ᱚᱱᱠᱟ ᱜᱮ ᱟᱛᱢᱟ ᱨᱮᱭᱟᱜ ᱡᱚᱢ ᱧᱩ ᱞᱟᱹᱜᱤᱫ ᱫᱚ ᱠᱚᱭᱡᱚᱝ ᱵᱤᱱᱛᱤ ᱟᱹᱰᱤ ᱡᱟᱹᱨᱩᱲ ᱜᱮᱭᱟ᱾ ᱟᱨ ᱠᱚᱭᱡᱚᱝ ᱵᱤᱱᱛᱤ ᱦᱚᱛᱮ ᱛᱮᱜᱮ ᱟᱵᱚ ᱫᱚ ᱟᱛᱢᱟ ᱨᱮ ᱫᱟᱲᱮ ᱵᱚᱱ ᱧᱟᱢ ᱫᱟᱲᱮᱭᱟᱜᱼᱟ, ᱤᱥᱥᱚᱨᱟᱜ ᱟᱥᱤᱨᱵᱟᱫᱽ ᱵᱚᱱ ᱧᱟᱢ ᱫᱟᱲᱮᱭᱟᱜᱼᱟ ᱟᱨ ᱟᱛᱢᱟ ᱨᱮᱭᱟᱜ ᱢᱤᱢᱤᱫ ᱵᱷᱟᱹᱜᱤᱭᱟᱜ ᱡᱚ ᱠᱚᱛᱮ ᱵᱚᱱ ᱯᱮᱨᱮᱡ ᱯᱩᱨᱚᱱ ᱫᱟᱲᱮᱭᱟᱜᱼᱟ᱾ ᱜᱟᱞᱟᱛᱤ ᱠᱚ ᱴᱷᱮᱱ ᱵᱷᱚᱨᱚᱱᱤᱡ ᱯᱨᱮᱨᱤᱛ ᱯᱟᱹᱣᱩᱞᱥᱟᱜ ᱪᱤᱴᱷᱤ 5 ᱦᱟᱹᱴᱤᱧ 22 ᱨᱮᱵᱚᱱ ᱧᱮᱞ ᱫᱟ, ᱟᱛᱢᱟ ᱨᱮᱭᱟᱜ ᱡᱚ ᱠᱚᱫᱚ ᱟᱹᱰᱤ ᱜᱮ ᱡᱩᱫᱟᱹᱣᱟ᱾ ᱚᱱᱟ ᱫᱚ ᱱᱚᱜᱼᱚᱭ ᱱᱚᱣᱟ ᱠᱚᱜᱮ: ᱫᱩᱞᱟᱹᱲ, ᱨᱟᱹᱥᱠᱟᱹ, ᱥᱩᱞᱩᱠ ᱱᱤᱨᱟᱹᱭ, ᱡᱤᱣᱤ ᱦᱟᱛᱟᱲ, ᱫᱟᱭᱟ ᱢᱟᱭᱟ, ᱵᱷᱟᱹᱜᱤᱭᱟᱜ, ᱯᱟᱹᱛᱭᱟᱹᱣ, ᱢᱟᱹᱦᱤᱨ ᱟᱨ ᱦᱚᱲᱢᱚ ᱥᱟᱢᱵᱲᱟᱣ ᱜᱮ᱾ ᱞᱩᱠᱟᱜ ᱵᱷᱟᱹᱜᱤ ᱥᱚᱢᱵᱟᱫ 22 ᱦᱟᱹᱴᱤᱧ 46 ᱟᱭᱚᱛ ᱨᱮ ᱡᱤᱥᱩ ᱫᱚ ᱟᱵᱚᱭ ᱫᱤᱥᱟᱹ ᱚᱪᱚᱭᱮᱫ ᱵᱚᱱ ᱠᱟᱱᱟ, ᱡᱟᱜᱽᱣᱟᱨ ᱟᱠᱟᱭ ᱵᱟᱲᱮ ᱛᱟᱦᱮᱱ ᱯᱮ, ᱡᱮᱢᱚᱱ ᱵᱤᱰᱟᱹᱣ ᱨᱮ ᱟᱞᱚᱯᱮ ᱧᱩᱨᱩᱜ᱾ ᱟᱵᱚᱣᱟᱜ ᱡᱤᱝᱜᱤ ᱨᱮ ᱠᱚᱭᱡᱚᱝ ᱵᱤᱱᱛᱤ ᱫᱚ ᱟᱹᱰᱤ ᱡᱟᱹᱨᱩᱲ ᱜᱮᱭᱟ᱾ ᱵᱤᱱᱛᱤ ᱦᱚᱛᱮ ᱛᱮᱜᱮ ᱟᱵᱚᱣᱟᱜ ᱡᱤᱝᱜᱤ ᱨᱮ ᱟᱭᱢᱟ ᱵᱚᱫᱚᱞ ᱦᱮᱡ ᱫᱟᱲᱮᱭᱟᱜᱼᱟ᱾ ᱡᱤᱥᱩ ᱫᱚ ᱟᱵᱚᱭ ᱫᱤᱥᱟᱹ ᱚᱪᱚᱭᱮᱫ ᱵᱚᱱ ᱠᱟᱱᱟ, ᱤᱧᱤᱧ ᱮᱢᱟ ᱯᱮᱭᱟ ᱢᱮᱱᱛᱮ ᱫᱚ ᱵᱟᱹᱧ ᱢᱮᱛᱟ ᱯᱮ ᱠᱟᱱᱟ, ᱢᱮᱱᱠᱷᱟᱱ ᱤᱧ ᱧᱩᱛᱩᱢ ᱛᱮ ᱵᱟᱵᱟ ᱠᱚᱭᱮ ᱯᱮ, ᱩᱱᱤ ᱫᱚ ᱟᱯᱮᱭ ᱮᱢᱟ ᱯᱮᱭᱟ᱾ ᱟᱯᱮ ᱢᱟ ᱱᱤᱛ ᱦᱟᱹᱵᱤᱡ ᱪᱮᱫ ᱦᱚᱸ ᱵᱟᱯᱮ ᱠᱚᱭ ᱟᱠᱟᱫᱮ᱾ ᱢᱟ, ᱠᱚᱭᱮ ᱯᱮ ᱤᱧ ᱧᱩᱛᱩᱢ ᱛᱮ, ᱩᱱᱤ ᱫᱚ ᱥᱟᱹᱨᱤ ᱜᱮᱭ ᱮᱢᱟ ᱯᱮᱭᱟ᱾ ᱟᱵᱚ ᱫᱚ ᱫᱤᱱᱟᱹᱢ ᱫᱤᱱ ᱵᱚᱱ ᱠᱚᱭ ᱵᱤᱱᱛᱤ ᱞᱮᱠᱷᱟᱡ, ᱟᱵᱚᱣᱟᱜ ᱡᱤᱝᱜᱤ ᱨᱮ ᱥᱟᱹᱨᱤ ᱜᱮ ᱵᱤᱱᱛᱤ ᱨᱮᱭᱟᱜ ᱫᱟᱲᱮ ᱵᱚᱱ ᱟᱴᱠᱟᱨ ᱫᱟᱲᱮᱭᱟᱜᱼᱟ᱾ ᱠᱚᱭᱡᱚᱝ ᱵᱤᱱᱛᱤ ᱦᱚᱛᱮ ᱛᱮᱜᱮ ᱟᱵᱚ ᱫᱚ ᱟᱵᱚᱣᱟᱜ ᱵᱟᱹᱲᱤᱡ ᱠᱟᱹᱢᱤ ᱠᱷᱚᱱ ᱵᱚᱱ ᱵᱟᱧᱪᱟᱣ ᱫᱟᱲᱮᱭᱟᱜᱼᱟ᱾ ᱟᱭᱢᱟ ᱠᱚᱣᱟᱜ ᱡᱤᱣᱤ ᱨᱩᱠᱷᱤᱭᱟᱹ ᱨᱮ ᱛᱟᱦᱮᱸ ᱫᱟᱲᱮᱭᱟᱜᱼᱟ᱾ ᱟᱸᱥ ᱵᱷᱚᱨᱥᱟᱭ ᱮᱢᱟ ᱵᱚᱱᱟ᱾ ᱤᱥᱥᱚᱨ ᱥᱩᱨ ᱨᱮᱭ ᱟᱹᱜᱩ ᱵᱚᱱᱟ᱾ ᱨᱟᱹᱥᱠᱟᱹ ᱵᱚᱱ ᱛᱟᱦᱮᱱᱟ᱾ ᱨᱩᱣᱟᱹ ᱦᱟᱹᱥᱩ ᱠᱷᱚᱱ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱟᱰᱮ ᱯᱟᱥᱮ ᱨᱮᱱ ᱦᱚᱲ ᱠᱚ ᱥᱟᱶᱛᱮ ᱥᱩᱞᱩᱠ ᱛᱮᱵᱚᱱ ᱵᱟᱥ ᱫᱟᱲᱮᱭᱟᱜᱼᱟ᱾ ᱠᱚᱭᱡᱚᱝ ᱵᱤᱱᱛᱤ ᱦᱚᱛᱮ ᱛᱮᱜᱮ ᱟᱵᱚ ᱫᱚ ᱢᱤᱫ ᱮᱴᱟᱜᱤᱡ ᱜᱚᱲᱚ ᱞᱟᱹᱜᱤᱫ ᱵᱚᱱ ᱥᱩᱨᱩᱜ ᱠᱟᱱᱟ᱾ ᱤᱥᱥᱚᱨᱟᱜ ᱯᱚᱱᱛᱷᱟ ᱞᱮᱠᱟ ᱪᱟᱞᱟᱣ ᱵᱟᱱᱟᱣ ᱚᱪᱚᱭᱮᱫ ᱵᱚᱱ ᱠᱟᱱᱟᱭ᱾ ᱵᱤᱰᱟᱹᱣ ᱨᱮᱭ ᱡᱤᱛᱟᱹᱣ ᱚᱪᱚᱭᱮᱫ ᱵᱚᱱ ᱠᱟᱱᱟᱭ᱾ ᱯᱟᱹᱛᱭᱟᱹᱣ ᱨᱮᱭ ᱠᱮᱴᱮᱡ ᱚᱪᱚᱭᱮᱫ ᱵᱚᱱ ᱠᱟᱱᱟ᱾ ᱚᱱᱟᱛᱮ ᱯᱟᱹᱛᱭᱟᱹᱣ ᱥᱟᱞᱟᱜ ᱠᱚᱭᱡᱚᱝ ᱡᱟᱹᱨᱩᱲ ᱠᱟᱱ ᱛᱟᱵᱚᱱᱟ᱾ ᱮᱱᱛᱮ ᱡᱤᱥᱩᱭ ᱢᱮᱱᱮᱫ ᱠᱟᱱᱟ, ᱠᱚᱭᱡᱚᱝ ᱨᱮ ᱡᱟᱦᱟᱱᱟᱜ ᱜᱮᱯᱮ ᱠᱚᱭ, ᱚᱱᱟ ᱜᱮᱯᱮ ᱧᱟᱢᱟ᱾ ᱚᱱᱟᱛᱮ ᱢᱚᱱᱮ ᱞᱟᱜᱟᱣ ᱠᱟᱛᱮ, ᱤᱥᱥᱚᱨ ᱴᱷᱮᱡ ᱵᱷᱚᱨᱥᱟ ᱠᱟᱛᱮ ᱟᱵᱚ ᱫᱚ ᱫᱤᱱᱟᱹᱢ ᱫᱤᱱ ᱵᱚᱱ ᱠᱚᱭᱡᱚᱝ ᱵᱤᱱᱛᱤᱭ ᱢᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾